ᱟᱪᱪᱷᱟ, ᱱᱤᱛᱚᱜ ᱡᱟᱦᱟᱸ ᱞᱮᱠᱟ ᱵᱚᱱ ᱠᱟᱛᱷᱟᱜ ᱠᱟᱱ ᱛᱟᱦᱮᱸᱫ ᱞᱚᱵᱚ ᱦᱟᱸᱥᱫᱟ ᱤᱫᱤ ᱠᱟᱛᱮ, ᱟᱨ ᱞᱚᱵᱚ ᱦᱟᱸᱥᱫᱟ ᱱᱤᱛᱚᱜ ᱥᱳᱥᱟᱞ ᱢᱤᱰᱤᱭᱟ ᱨᱮ ᱟᱭᱢᱟ ᱪᱚᱨᱪᱟ ᱨᱮ ᱢᱮᱱᱟᱜ ᱟᱠᱟᱫ ᱛᱟᱵᱚᱱᱟ᱾ ᱥᱳᱢᱟᱞᱤᱭᱟᱜ ᱜᱚᱡ ᱦᱚᱲᱢᱚ ᱛᱟᱭᱚᱢ ᱡᱟᱦᱟᱸ ᱱᱤᱛᱚᱜ ᱪᱚᱨᱪᱟ ᱨᱮ ᱢᱮᱱᱟᱜ ᱟᱠᱟᱫ, ᱛᱮᱦᱮᱧ ᱩᱲᱤᱭᱟ ᱢᱤᱰᱤᱭᱟ ᱦᱩᱭᱩᱜ ᱟᱨ ᱡᱟᱦᱟᱸ ᱛᱤᱱᱟᱹᱜ ᱜᱮ ᱢᱤᱰᱤᱭᱟ ᱢᱮᱱᱟᱜ ᱟᱠᱟᱫ ᱠᱚᱣᱟ, ᱡᱚᱛᱚ ᱢᱤᱰᱤᱭᱟ ᱨᱮ ᱛᱮᱦᱮᱧ ᱩᱱᱤᱭᱟᱜ ᱵᱚᱱ ᱧᱮᱞ ᱫᱟᱲᱮᱭᱟᱜ ᱠᱟᱱᱟ, ᱴᱮᱜᱽ ᱮᱫᱟ ᱠᱚ ᱡᱮ ᱛᱮᱦᱮᱧ ᱯᱳᱥᱴ ᱱᱚᱝᱠᱟ ᱧᱮᱞᱚᱜ ᱠᱟᱱᱟ᱾ ᱪᱮᱫ ᱠᱟᱱᱟ ᱥᱟᱹᱨᱤ ᱠᱟᱛᱷᱟ ᱟᱨ ᱪᱮᱫᱟᱜ ᱡᱟᱦᱟᱸ ᱡᱟᱭᱜᱟ ᱠᱷᱚᱱ ᱜᱷᱚᱴᱚᱱ ᱟᱠᱟᱱᱟ, ᱱᱚᱣᱟ ᱜᱷᱚᱴᱚᱱ ᱡᱟᱦᱟᱸ ᱡᱟᱭᱜᱟ ᱨᱮ ᱦᱩᱭ ᱟᱠᱟᱱᱟ, ᱥᱤᱫᱷᱟᱹ ᱚᱸᱰᱮ ᱠᱷᱚᱱ ᱢᱤᱫ ᱟᱵᱚ ᱜᱚᱢᱠᱮ ᱡᱚᱯᱲᱟᱣ ᱟᱠᱟᱱᱟ, ᱩᱱᱤ ᱴᱷᱮᱱ ᱠᱷᱚᱱ ᱵᱤᱥᱛᱤ ᱵᱚᱱ ᱵᱟᱲᱟᱭᱟ᱾ ᱟᱨ ᱡᱟᱦᱟᱸ ᱵᱟᱝᱜᱟᱞᱳᱨ ᱵᱟᱡᱟᱨ ᱨᱮᱱᱟᱜ ᱡᱟᱦᱟᱸ ᱠᱟᱛᱷᱟ ᱨᱚᱲᱚᱜᱚᱜ ᱠᱟᱱ ᱛᱟᱦᱮᱸᱫ, ᱡᱟᱦᱟᱸ ᱨᱮ ᱜᱷᱚᱴᱚᱱ ᱦᱩᱭ ᱟᱠᱟᱱ ᱛᱟᱭᱚᱢ ᱥᱟᱱᱟᱢ ᱦᱚᱲ ᱴᱷᱮᱱ ᱥᱯᱨᱮᱰ ᱟᱠᱟᱱᱟ ᱱᱚᱣᱟ ᱠᱚ ᱠᱟᱛᱷᱟ᱾ ᱟᱨ ᱥᱤᱫᱷᱟᱹ ᱵᱮᱝᱜᱟᱞᱳᱨ ᱠᱷᱚᱱ ᱡᱚᱯᱲᱟᱣ ᱢᱮᱱᱟᱜ ᱠᱤᱱᱟ᱾ ᱜᱚᱢᱠᱮ ᱡᱚᱦᱟᱨ ᱜᱮ, ᱟᱹᱵᱤᱱᱟᱜ ᱩᱯᱨᱩᱢ ᱠᱟᱹᱴᱤᱡ ᱵᱤᱱ ᱞᱟᱹᱭ ᱧᱚᱜᱟ᱾ ᱦᱮᱸ, ᱡᱚᱦᱟᱨ, ᱡᱚᱦᱟᱨ᱾ ᱟᱹᱞᱤᱧᱟᱜ ᱧᱩᱛᱩᱢ ᱦᱟᱸᱜ ᱨᱚᱵᱤᱱᱫᱨᱚ ᱢᱟᱨᱰᱤ ᱠᱟᱱᱟ, ᱟᱨ ᱟᱹᱞᱤᱧ ᱦᱚᱸ ᱩᱲᱤᱥᱥᱟ ᱯᱚᱱᱚᱛ ᱢᱚᱭᱩᱨᱵᱷᱚᱸᱡᱽ ᱜᱮ, ᱟᱨ ᱛᱟᱦᱮᱸ ᱫᱚ ᱱᱤᱛᱚᱜ ᱵᱟᱝᱜᱟᱞᱳᱨ ᱵᱟᱡᱟᱨ ᱨᱮᱵᱚᱱ ᱛᱟᱦᱮᱱ ᱠᱟᱱᱟ᱾ ᱟᱨ ᱡᱟᱦᱟᱸ ᱟᱹᱵᱤᱱ ᱠᱷᱚᱵᱚᱨ ᱵᱤᱱ ᱠᱩᱞᱤ ᱠᱮᱫ ᱞᱤᱧᱟ ᱡᱮ ᱵᱟᱝᱜᱟᱞᱳᱨ ᱨᱮᱱᱟᱜ ᱥᱛᱷᱤᱛᱤ ᱚᱠᱟ ᱞᱮᱠᱟ ᱱᱤᱛᱚᱜ, ᱡᱟᱦᱟᱸᱭ ᱟᱵᱚ ᱞᱚᱵᱚ ᱵᱟᱹᱵᱩ ᱪᱮᱛᱟᱱ ᱨᱮ ᱡᱟᱦᱟᱸ ᱟᱞᱤᱜᱮᱥᱚᱱ ᱞᱟᱜᱟᱣ ᱟᱠᱟᱫ ᱠᱚ ᱟᱠᱚ ᱯᱷᱮᱢᱤᱞᱤ ᱢᱮᱢᱵᱟᱨ ᱠᱚ, ᱟᱨ ᱱᱚᱣᱟ ᱛᱤᱱᱟᱹᱜ ᱪᱮᱫ ᱥᱟᱹᱨᱤ ᱠᱟᱱᱟ, ᱠᱷᱟᱹᱞᱤ ᱠᱟᱱᱟ, ᱚᱠᱟ ᱞᱮᱠᱟ ᱠᱟᱱᱟ᱾ ᱧᱮᱞ ᱵᱤᱱ, ᱟᱹᱞᱤᱧ ᱯᱟᱦᱴᱟ ᱠᱷᱚᱱ ᱡᱟᱦᱟᱸ ᱛᱤᱱᱟᱹᱜ ᱠᱷᱚᱵᱚᱨ ᱞᱤᱧ ᱪᱷᱟᱱᱵᱤᱱ ᱵᱟᱲᱟ ᱠᱮᱜᱼᱟ, ᱞᱤᱧ ᱵᱟᱲᱟᱭ ᱠᱮᱜᱼᱟ, ᱟᱫᱚ ᱟᱹᱞᱤᱧ ᱦᱚᱸ ᱢᱟᱲᱟᱝ ᱫᱚ ᱵᱟᱹᱞᱤᱧ ᱵᱟᱲᱟᱭ ᱛᱟᱦᱮᱸᱫ ᱡᱮ ᱱᱩᱭ ᱠᱩᱲᱤ ᱜᱤᱫᱽᱨᱟᱹ ᱫᱚ ᱞᱚᱵᱚᱭᱤᱡ ᱞᱚᱵᱷᱚᱨ ᱠᱟᱱᱟᱭ ᱢᱮᱱᱛᱮ, ᱜᱟᱨᱞᱯᱷᱨᱮᱱᱰ ᱠᱟᱱᱟᱭ ᱢᱮᱱᱛᱮ᱾ ᱟᱫᱚ ᱱᱚᱣᱟ ᱜᱷᱚᱴᱚᱱᱟ ᱫᱚ ᱮᱠᱪᱩᱭᱮᱞᱤ ᱪᱟᱞᱟᱣᱮᱱ 12 ᱛᱟᱹᱨᱤᱠᱷ ᱜᱮ, ᱡᱟᱦᱟᱸ ᱟᱵᱚ ᱦᱟᱸᱜ ᱵᱟᱹᱭᱥᱟᱹᱠᱷ ᱠᱩᱱᱟᱹᱢᱤ ᱛᱟᱦᱮᱸ ᱠᱟᱱᱟ, ᱜᱩᱨᱩ ᱠᱩᱱᱟᱹᱢᱤ, ᱤᱱᱟᱹ ᱦᱤᱞᱳᱜᱟᱜ ᱥᱤᱸᱜᱟᱹᱲ ᱵᱮᱲᱟ ᱠᱚᱨᱮᱱᱟᱜ ᱜᱷᱚᱴᱚᱱᱟ ᱠᱟᱱᱟ᱾ ᱟᱫᱚ ᱧᱤᱫᱟᱹ, ᱥᱚᱨᱤ, ᱦᱳᱭ, ᱤᱱᱠᱟᱹ ᱢᱟᱱᱮ ᱛᱟᱨᱟᱥᱤᱧ ᱠᱚ ᱥᱮᱱ ᱯᱟᱹᱥᱤ ᱜᱚᱡ ᱟᱠᱟᱱᱟᱭ᱾ ᱤᱱᱟᱹ ᱯᱚᱨᱮ ᱦᱚᱥᱯᱤᱴᱟᱞ ᱠᱚ ᱤᱫᱤ ᱠᱮᱫᱮᱭᱟ᱾ ᱤᱱᱟᱹ ᱯᱚᱨᱮ ᱠᱷᱚᱱ ᱚᱸᱰᱮ ᱯᱩᱞᱤᱥ ᱠᱚ ᱡᱟᱣᱨᱟ ᱵᱟᱲᱟᱭᱮᱱᱟ᱾ ᱯᱩᱞᱤᱥ ᱠᱚ ᱡᱟᱣᱨᱟ ᱵᱟᱲᱟᱭᱮᱱ ᱯᱚᱨᱮ 13 ᱛᱟᱹᱨᱤᱠᱷ ᱦᱚᱸ ᱚᱸᱰᱮ ᱰᱮᱰ ᱵᱚᱰᱤ ᱛᱟᱦᱮᱸ ᱠᱟᱱ ᱜᱮ ᱛᱟᱦᱮᱱᱟ᱾ ᱨᱤᱡᱮᱱ ᱦᱩᱭᱩᱜ ᱠᱟᱱᱟ, ᱟᱠᱚᱨᱮᱱ ᱯᱷᱮᱢᱤᱞᱤ ᱢᱮᱢᱵᱟᱨ ᱠᱚ ᱠᱷᱚᱡᱮᱫ ᱠᱚ ᱛᱟᱦᱮᱱᱟ᱾ ᱯᱷᱮᱢᱤᱞᱤ ᱢᱮᱢᱵᱟᱨ ᱵᱟᱠᱚ ᱥᱮᱴᱮᱨ ᱫᱟᱲᱮᱭᱟᱜ ᱠᱟᱱ ᱛᱟᱦᱮᱱᱟ, ᱡᱮᱦᱮᱛᱩ ᱟᱫᱚ ᱩᱱᱠᱩ ᱟᱹᱰᱤ ᱡᱷᱟᱹᱞ ᱨᱮᱠᱚ ᱛᱟᱦᱮᱱᱟ, ᱱᱮᱯᱟᱞ ᱨᱮᱠᱚ ᱛᱟᱦᱮᱱ ᱠᱟᱱᱟ ᱛᱚ, ᱚᱱᱟ ᱠᱷᱟᱹᱛᱤᱨ ᱵᱟᱠᱚ ᱥᱮᱴᱮᱨ ᱫᱟᱲᱮᱭᱟᱜ ᱠᱟᱱ ᱛᱟᱦᱮᱱᱟ᱾ ᱟᱫᱚ ᱟᱠᱚᱨᱮᱱ ᱢᱟᱱᱮ ᱨᱤᱞᱮᱴᱤᱵᱷ ᱠᱚ ᱯᱟᱸᱡᱟ ᱵᱟᱲᱟ ᱠᱟᱛᱮᱫ, ᱤᱭᱟᱹ ᱵᱟᱲᱟ ᱠᱟᱛᱮᱫ, ᱟᱨ ᱟᱠᱚᱨᱮᱱ ᱯᱷᱮᱢᱤᱞᱤ ᱢᱮᱢᱵᱟᱨ ᱠᱚ ᱦᱮᱡ ᱮᱱᱟ᱾ ᱤᱱᱟᱹᱛᱮ 13 ᱛᱟᱹᱨᱤᱠᱷ ᱛᱟᱨᱟᱥᱤᱧ ᱜᱚᱫ ᱮᱱᱟ ᱤᱱᱟᱹ ᱛᱮᱫᱚ᱾ ᱟᱫᱚ ᱤᱱᱟᱹ ᱦᱤᱞᱳᱜ ᱢᱟᱱᱮ ᱦᱚᱥᱯᱤᱴᱟᱞ ᱯᱳᱥᱴᱢᱚᱨᱴᱚᱢ ᱨᱤᱯᱳᱨᱴ ᱢᱟᱱᱮ ᱵᱟᱞᱮ ᱧᱟᱢ ᱫᱟᱲᱮᱭᱟᱜᱼᱟ ᱟᱨ ᱯᱳᱥᱴᱢᱚᱨᱴᱚᱢ ᱵᱟᱞᱮ ᱫᱟᱲᱮᱭᱟᱜᱼᱟ, ᱪᱮᱫᱟᱜ ᱥᱮ ᱴᱟᱭᱤᱢ ᱳᱵᱷᱟᱨ ᱮᱱᱟ, 5 ᱵᱟᱡᱮ ᱯᱚᱨᱮ ᱫᱚ ᱵᱟᱠᱚ ᱠᱚᱨᱟᱣᱟ᱾ ᱵᱟᱝᱟ, ᱟᱫᱚ ᱱᱩᱠᱤᱱ ᱟᱹᱠᱤᱱᱟᱜ ᱮᱰᱨᱮᱥ ᱪᱮᱫ ᱛᱟᱦᱮᱸ ᱠᱟᱱᱟ? ᱵᱮᱝᱜᱟᱞᱳᱨ ᱵᱟᱡᱟᱨ ᱢᱟ ᱟᱹᱰᱤ ᱥᱮᱬᱟ ᱵᱟᱡᱟᱨ ᱠᱟᱱᱟ, ᱟᱨ ᱱᱩᱠᱤᱱ ᱚᱠᱟ ᱮᱰᱨᱮᱥ ᱞᱳᱠᱮᱥᱚᱱ ᱨᱮᱠᱤᱱ ᱛᱟᱦᱮᱱ ᱠᱟᱱ ᱛᱟᱦᱮᱸᱫ? ᱱᱩᱠᱤᱱ ᱫᱚ ᱚᱱᱟ ᱡᱟᱦᱟᱸ HSR layout police station ᱠᱟᱱᱟ, ᱚᱱᱟ ᱥᱩᱨ ᱨᱮ ᱟᱨ ᱢᱤᱫᱴᱮᱱ ᱡᱮ ᱥᱚᱨᱡᱟᱯᱩᱨ ᱢᱤᱫᱴᱮᱱ ᱠᱚ ᱞᱟᱹᱭᱟᱜ ᱠᱟᱱᱟ, ᱚᱱᱟ ᱥᱚᱨᱡᱟᱯᱩᱨ, ᱚᱱᱟ ᱮᱨᱤᱭᱟ ᱨᱮᱠᱤᱱ ᱛᱟᱦᱮᱱ ᱠᱟᱱ ᱛᱟᱦᱮᱸᱫ᱾ ᱟᱪᱪᱷᱟ, ᱟᱪᱪᱷᱟ᱾ ᱪᱮᱫᱟᱜ ᱟᱹᱠᱤᱱᱟᱜ ᱡᱟᱦᱟᱸ ᱛᱤᱱᱟᱹᱜ ᱜᱮ ᱵᱟᱝᱠᱷᱟᱱ ᱡᱟᱦᱟᱸ ᱛᱤᱱᱟᱹᱜ ᱨᱤᱥᱛᱮᱫᱟᱨ ᱠᱚ ᱛᱟᱦᱮᱸ ᱠᱟᱱᱟ, ᱵᱟᱝᱠᱷᱟᱱ ᱟᱠᱚᱨᱮᱱ ᱯᱷᱮᱢᱤᱞᱤ ᱠᱚᱠᱚ ᱦᱮᱡ ᱞᱮᱱᱟ, ᱛᱚᱵᱮ ᱪᱮᱫ ᱠᱟᱱᱟ ᱠᱟᱨᱚᱱ ᱟᱨ FIR ᱪᱮᱫ ᱞᱮᱠᱟ ᱮᱢ ᱟᱠᱟᱱᱟ? ᱟᱫᱚ ᱩᱱᱠᱩ ᱠᱚᱣᱟᱜ ᱡᱟᱦᱟᱸ ᱞᱟᱹᱭ ᱠᱷᱚᱱ ᱜᱮ ᱡᱟᱦᱟᱸ ᱵᱚᱱ ᱵᱟᱲᱟᱭᱮᱫᱼᱟ ᱦᱟᱸᱜ, ᱡᱮ ᱵᱟᱝᱟ ᱱᱩᱠᱤᱱᱟᱜ ᱡᱟᱦᱟᱸᱭ ᱞᱚᱵᱟ ᱟᱨ ᱱᱩᱭ ᱥᱚᱞᱚᱢᱤ ᱢᱩᱨᱢᱩ, ᱩᱱᱠᱤᱱ ᱫᱚ ᱟᱹᱠᱤᱱ ᱨᱤᱞᱮᱥᱚᱱᱥᱤᱯ ᱨᱮᱠᱤᱱ ᱛᱟᱦᱮᱸ ᱠᱟᱱᱟ᱾ ᱟᱨ ᱠᱤᱪᱷᱩ ᱫᱤᱱ ᱞᱟᱦᱟ ᱠᱷᱚᱱ ᱟᱹᱠᱤᱱ ᱵᱷᱤᱛᱤᱨ ᱨᱮ ᱠᱟᱹᱴᱤᱡ ᱢᱤᱥᱟᱱᱰᱟᱨᱥᱴᱮᱱᱰᱤᱝ ᱛᱟᱦᱮᱸ ᱠᱟᱱ ᱛᱟᱦᱮᱸᱱᱟ, ᱢᱟᱱᱮ ᱠᱟᱹᱭᱡᱟᱹ ᱠᱷᱟᱹᱯᱟᱹᱨᱤ ᱪᱟᱹᱞᱩᱜ ᱠᱟᱱ ᱛᱟᱦᱮᱸᱱᱟ᱾ ᱟᱫᱚ ᱩᱱᱠᱩ ᱚᱱᱟ ᱠᱚ ᱞᱟᱹᱭᱮᱫᱼᱟ ᱡᱮ ᱵᱟᱝᱟ, ᱟᱹᱰᱤ ᱜᱟᱱᱮ ᱴᱚᱨᱪᱚᱨᱮ ᱠᱟᱱ ᱛᱟᱦᱮᱸᱱᱟᱭ, ᱟᱨ ᱚᱱᱟ ᱠᱷᱟᱹᱛᱤᱨ ᱛᱮᱜᱮ ᱱᱩᱭ ᱟᱞᱮ ᱠᱚᱴᱷᱮᱱ ᱨᱟᱜ ᱵᱟᱲᱟᱭ ᱜᱮ ᱛᱟᱦᱮᱸᱱᱟᱭ, ᱟᱨ ᱟᱞᱮ ᱦᱚᱸᱞᱮ ᱵᱩᱡᱷᱟᱹᱣ ᱵᱟᱲᱟᱭ ᱜᱮ ᱛᱟᱦᱮᱸᱱᱟ᱾ ᱟᱨ ᱡᱮ ᱡᱟᱦᱟᱸ ᱦᱩᱭ ᱠᱟᱱᱟ, ᱦᱩᱭ ᱠᱟᱱᱟ, ᱟᱫᱚ ᱚᱱᱟ ᱠᱚ ᱟᱞᱚᱵᱤᱱ ᱢᱟᱭᱤᱱᱰᱟ, ᱪᱮᱫ ᱞᱮᱠᱟ ᱨᱮ ᱱᱟᱯᱟᱭ ᱨᱮ ᱛᱟᱦᱮᱱ ᱵᱤᱱ᱾ ᱛᱚ ᱱᱩᱠᱩ ᱟᱡ ᱨᱮᱱ ᱡᱟᱦᱟᱸᱭ ᱜᱟᱛᱮ ᱠᱚᱠᱚ ᱛᱟᱦᱮᱸ ᱠᱟᱱᱟ, ᱟᱹᱰᱤ ᱜᱟᱱ ᱠᱚ ᱪᱮᱥᱴᱟ ᱞᱮᱫ ᱜᱮᱭᱟ ᱩᱱᱤ ᱠᱚ ᱵᱩᱡᱷᱟᱹᱣᱟᱭᱟ ᱢᱮᱱᱛᱮ᱾ ᱛᱚ ᱮᱱᱛᱮ ᱨᱮᱦᱚᱸ ᱢᱟᱱᱮ ᱩᱱᱟᱹᱜ ᱯᱟᱞᱮ ᱫᱩᱠᱮ ᱵᱩᱡᱷᱟᱹᱣ ᱠᱮᱜᱼᱟ, ᱥᱮ ᱟᱹᱲᱤᱥᱮ ᱵᱩᱡᱷᱟᱹᱣ ᱠᱮᱜᱼᱟ᱾ ᱛᱚ ᱤᱱᱟᱹ ᱯᱚᱨᱮ ᱩᱱᱤ ᱫᱚᱭ ᱥᱩᱥᱟᱭᱤᱰ ᱠᱮᱜᱼᱟ᱾ ᱛᱟᱨ ᱢᱟᱱᱮ ᱩᱱᱠᱩ ᱠᱚᱣᱟᱜ ᱞᱟᱹᱭ ᱫᱚ ᱦᱟᱸᱜ ᱡᱮ ᱵᱟᱝᱟ, ᱱᱩᱭ ᱡᱟᱦᱟᱸ ᱞᱮᱠᱟᱭ ᱞᱟᱹᱭ ᱟᱞᱮ ᱠᱟᱱ ᱛᱟᱦᱮᱸᱱᱟ, ᱢᱟᱱᱮ ᱠᱩᱲᱤ ᱜᱤᱫᱽᱨᱟᱹ ᱞᱟᱹᱭ ᱟᱠᱚ ᱠᱟᱱ ᱛᱟᱦᱮᱸᱱᱟ ᱡᱮ ᱵᱟᱝᱟ, ᱢᱟᱱᱮ ᱱᱩᱭ ᱡᱟᱦᱟᱸ ᱞᱮᱠᱟ ᱴᱚᱨᱪᱚᱨᱮ ᱠᱟᱱᱟᱭ ᱥᱮ ᱪᱮᱫ ᱠᱚ ᱮᱢᱟᱱ ᱛᱮᱢᱟᱱ ᱠᱟᱛᱷᱟᱭ ᱢᱮᱛᱟᱭ ᱠᱟᱱᱟ, ᱵᱟᱭ ᱥᱟᱦᱟᱣ ᱫᱟᱲᱮᱭᱟᱜ ᱠᱟᱱᱟ, ᱚᱱᱟ ᱠᱷᱚᱱ ᱜᱮ ᱦᱟᱸᱜ ᱱᱩᱭ ᱫᱚ ᱟᱹᱲᱤᱥᱮ ᱠᱟᱱᱟ᱾ ᱟᱨ ᱩᱱᱠᱩ ᱚᱱᱟ ᱠᱟᱛᱷᱟ ᱜᱮ ᱱᱤᱛᱚᱜ ᱠᱚ ᱥᱟᱵ ᱫᱚᱦᱚᱭᱮᱫᱼᱟ ᱡᱮ ᱵᱟᱝᱟ, ᱱᱚᱣᱟ ᱠᱷᱟᱹᱛᱤᱨ ᱛᱮᱜᱮ ᱯᱟᱞᱮ ᱱᱩᱭ ᱫᱚᱭ ᱥᱩᱥᱟᱭᱤᱰ ᱟᱠᱟᱫᱼᱟ᱾ ᱟᱨ ᱚᱱᱟ ᱜᱷᱚᱴᱚᱱᱟ ᱫᱚ ᱱᱚᱝᱠᱟ ᱠᱚ ᱞᱟᱹᱭᱟ᱾ ᱦᱳᱭ, ᱨᱚᱵᱤᱱᱫᱨᱚ ᱜᱚᱢᱠᱮ, ᱱᱚᱣᱟ ᱠᱩᱞᱤ ᱥᱟᱱᱟᱧᱟ, ᱴᱚᱨᱪᱚᱨ ᱫᱚ ᱪᱮᱫ ᱴᱚᱨᱪᱚᱨ ᱱᱟᱦᱟᱜ? ᱢᱟᱱᱮ ᱴᱚᱨᱪᱚᱨ ᱟᱹᱰᱤ ᱟᱭᱢᱟ ᱞᱮᱠᱟᱱᱟᱜ ᱴᱚᱨᱪᱚᱨ ᱢᱮᱱᱟᱜᱼᱟ, ᱪᱮᱫ ᱞᱮᱠᱟᱱᱟᱜ ᱴᱚᱨᱪᱚᱨ ᱱᱟᱦᱟᱜ ᱮ ᱴᱚᱨᱪᱚᱨᱮ ᱠᱟᱱ ᱛᱟᱦᱮᱸᱫ ᱞᱚᱵᱚ ᱦᱟᱸᱥᱫᱟ? ᱦᱳᱭ, ᱚᱱᱟ ᱡᱤᱱᱤᱥᱴᱟ ᱫᱚ ᱤᱧ ᱦᱚᱸ ᱢᱟᱱᱮ ᱴᱷᱟᱹᱣᱠᱟᱹ ᱫᱚ ᱵᱟᱹᱧ ᱞᱟᱹᱭ ᱫᱟᱲᱮᱭᱟᱜ ᱠᱟᱱᱟ, ᱪᱮᱫ ᱠᱚ ᱦᱟᱸᱜ ᱮ ᱢᱮᱱ ᱠᱟᱣᱫᱮᱭᱟ᱾ ᱟᱫᱚ ᱚᱱᱟ ᱫᱚ ᱦᱟᱸᱜ ᱯᱟᱞᱮ ᱱᱤᱛᱚᱜ ᱚᱱᱟ ᱯᱷᱳᱱ ᱱᱤᱛᱚᱜ ᱚᱞᱨᱮᱰᱤ ᱥᱟᱭᱵᱟᱨ ᱯᱩᱞᱤᱥ ᱥᱴᱮᱥᱚᱱ ᱢᱮᱱᱟᱜ ᱟᱠᱟᱫᱼᱟ᱾ ᱟᱫᱚ ᱩᱱᱠᱩ ᱚᱱᱟ ᱠᱚ ᱪᱷᱟᱱᱵᱤᱱᱟ, ᱦᱚᱞᱟ ᱚᱱᱟ ᱟᱠᱚ ᱠᱚ ᱤᱫᱤ ᱟᱠᱟᱫᱼᱟ ᱚᱱᱟ ᱦᱚᱸ᱾ ᱟᱨ ᱠᱤᱱᱛᱩ ᱚᱱᱟ ᱚᱰᱤᱭᱳ ᱨᱮᱠᱚᱨᱰᱤᱝ ᱠᱷᱚᱱ ᱤᱧ ᱡᱟᱦᱟᱸᱧ ᱟᱸᱡᱚᱢ ᱞᱮᱫ ᱛᱟᱦᱮᱱᱟ, ᱢᱟᱱᱮ ᱨᱟᱜ ᱨᱟᱜ ᱛᱮ ᱡᱟᱦᱟᱸᱭ ᱞᱟᱹᱭ ᱟᱠᱚ ᱠᱟᱱᱟ ᱡᱮ ᱵᱟᱝ ᱟᱹᱰᱤ ᱜᱟᱱ ᱴᱚᱨᱪᱚᱨᱤᱧ ᱠᱟᱱᱟ, ᱵᱟᱹᱧ ᱥᱟᱦᱟᱣ ᱫᱟᱲᱮᱭᱟᱜ ᱠᱟᱱᱟ, ᱚᱱᱟ ᱫᱚ ᱩᱱᱤ ᱠᱩᱲᱤ ᱜᱤᱫᱽᱨᱟᱹ ᱠᱷᱩᱫ ᱟᱡ ᱮ ᱞᱟᱹᱭ ᱟᱠᱚ ᱠᱟᱱᱟ ᱡᱚᱴᱟᱣ ᱠᱚ᱾ ᱟᱫᱚ ᱚᱸᱰᱮ ᱠᱷᱚᱱᱟᱜ ᱱᱩᱠᱩ ᱡᱟᱦᱟᱸ ᱠᱚ ᱞᱟᱹᱭᱮᱜᱼᱟ ᱟᱨ ᱡᱮ ᱴᱚᱨᱪᱚᱨ ᱫᱚ ᱱᱚᱣᱟ ᱠᱟᱱᱟ ᱡᱮ ᱱᱩᱭ ᱪᱮᱛᱟᱱ ᱨᱮ ᱟᱞᱤᱜᱮᱥᱚᱱ ᱮ ᱞᱟᱜᱟᱣᱮᱜᱼᱟ ᱠᱩᱲᱤ ᱜᱤᱫᱽᱨᱟᱹ ᱪᱮᱛᱟᱱ ᱨᱮ ᱡᱮ ᱟᱢ ᱫᱚᱢ ᱡᱟᱶᱟᱭ ᱠᱟᱱ ᱛᱟᱦᱮᱱᱟ ᱥᱮᱢ ᱟᱹᱰᱤ ᱜᱟᱱ ᱠᱚᱲᱟ ᱠᱚ ᱥᱟᱶ ᱫᱟᱬᱟ ᱟᱠᱟᱜᱼᱟ᱾ ᱟᱨ ᱚᱱᱟ ᱠᱟᱛᱷᱟ ᱟᱡ ᱫᱟᱫᱟ ᱦᱚᱸ ᱠᱷᱩᱫ ᱟᱡᱟᱜ ᱥᱴᱮᱴᱢᱮᱱᱴ ᱨᱮᱦᱚᱸᱭ ᱞᱟᱹᱭ ᱟᱠᱟᱫ ᱜᱮᱭᱟ, ᱯᱟᱞᱮ ᱵᱷᱤᱰᱤᱭᱳ ᱠᱚᱯᱮ ᱧᱮᱞ ᱟᱠᱟᱫ ᱛᱟᱵᱚᱱ ᱜᱮᱭᱟ ᱦᱟᱸᱜ, ᱡᱮ ᱵᱟᱝ ᱤᱧ ᱢᱤᱥᱨᱟ ᱵᱟᱨᱮ ᱵᱟᱨ ᱤᱧ ᱢᱤᱥᱨᱟ ᱪᱮᱛᱟᱱ ᱨᱮ ᱟᱞᱤᱜᱮᱥᱚᱱ ᱮ ᱞᱟᱜᱟᱣᱮᱜᱼᱟ ᱟᱨ ᱠᱷᱟᱹᱞᱤ ᱠᱷᱟᱹᱞᱤ ᱛᱮ ᱫᱩᱥᱟᱹᱭ ᱠᱟᱱᱟ᱾ ᱛᱚ ᱩᱱᱤ ᱚᱱᱟ ᱡᱤᱱᱤᱥᱴᱟ ᱜᱮ ᱵᱟᱭ ᱥᱟᱦᱟᱣ ᱫᱟᱲᱮᱭᱟᱜᱼᱟ ᱡᱮ ᱤᱧ ᱠᱷᱟᱹᱞᱤ ᱠᱷᱟᱹᱞᱤ ᱛᱮ ᱪᱮᱫᱟᱜ ᱱᱚᱝᱠᱟᱱᱟᱜ ᱢᱤᱫᱴᱟᱝ ᱟᱞᱤᱜᱮᱥᱚᱱ ᱞᱟᱜᱟᱣᱟᱹᱧ ᱠᱟᱱᱟ ᱟᱨ ᱪᱮᱫᱟᱜ ᱫᱩᱥᱟᱹᱣᱤᱧ ᱠᱟᱱᱟ᱾ ᱛᱚ ᱚᱸᱰᱮ ᱠᱷᱚᱱ ᱜᱮ ᱟᱹᱠᱤᱱᱟᱜ ᱠᱟᱹᱭᱡᱟᱹ ᱠᱷᱟᱹᱯᱟᱹᱨᱤ ᱠᱨᱤᱭᱮᱴ ᱟᱠᱟᱱᱟ᱾ ᱟᱨ ᱱᱚᱣᱟ ᱠᱟᱛᱷᱟ ᱤᱫᱤ ᱠᱟᱛᱮ ᱯᱟᱞᱮ ᱪᱮᱫ ᱞᱮᱠᱟᱱᱟᱜ ᱟᱹᱠᱤᱱ ᱠᱟᱛᱷᱟ ᱠᱤᱱ ᱨᱚᱯᱚᱲ ᱠᱟᱱᱟ, ᱚᱱᱟ ᱚᱱᱠᱟᱱ ᱠᱟᱛᱷᱟ᱾ ᱴᱷᱤᱠ ᱡᱟᱦᱟᱸ ᱞᱮᱠᱟ ᱟᱫᱚ ᱱᱤᱛᱚᱜᱟᱜ ᱥᱛᱷᱤᱛᱤ ᱨᱮ ᱡᱟᱦᱟᱸ ᱞᱮᱠᱟ ᱢᱮᱱᱟᱜᱼᱟ, ᱱᱚᱣᱟ FIR police ᱪᱮᱫ ᱞᱮᱠᱟ ᱠᱟᱹᱢᱤ ᱞᱟᱦᱟ ᱟᱠᱟᱫᱼᱟᱭ, ᱱᱚᱣᱟ ᱪᱮᱛᱟᱱ ᱨᱮ ᱪᱮᱫ ᱞᱮᱠᱟ ᱢᱮᱱᱟᱜᱼᱟ ᱟᱯᱰᱮᱴ ᱱᱤᱛᱚᱜᱟᱜ ᱵᱮᱝᱜᱟᱞᱳᱨ ᱵᱟᱡᱟᱨ ᱠᱷᱚᱱ? ᱦᱚᱞᱟ, ᱢᱟᱱᱮ, ᱦᱚᱞᱟᱱᱟᱜ ᱠᱷᱚᱵᱚᱨ ᱠᱷᱚᱱᱟᱜ ᱡᱟᱦᱟᱸ ᱵᱟᱲᱟᱭᱚᱜ ᱠᱟᱱᱟ, ᱟᱫᱚ ᱢᱟᱲᱟᱝ ᱫᱚᱞᱮ ᱵᱷᱟᱹᱵᱤᱭᱮᱫ ᱛᱟᱦᱮᱱᱟ ᱯᱟᱞᱮ ᱟᱹᱰᱤ ᱢᱟᱱᱮ ᱫᱷᱤᱨᱮ ᱜᱮ ᱪᱟᱞᱟᱜ ᱠᱟᱱ ᱞᱮᱠᱟ ᱞᱮ ᱵᱩᱡᱷᱟᱹᱣᱮᱫ ᱛᱟᱦᱮᱱᱟ ᱠᱮᱥ ᱴᱟ, ᱯᱟᱞᱮ ᱩᱱᱠᱩ ᱩᱱᱟᱹᱜ ᱥᱴᱨᱚᱝ ᱵᱟᱞᱮ ᱵᱩᱡᱷᱟᱹᱣᱮᱫ ᱠᱚ ᱛᱟᱦᱮᱱᱟ᱾ ᱟᱫᱚ ᱩᱱᱠᱩ ᱠᱚ, ᱱᱩᱠᱩ ᱯᱷᱮᱢᱤᱞᱤ ᱢᱮᱢᱵᱟᱨ ᱦᱚᱸ ᱠᱟᱹᱴᱤᱡ ᱠᱚ ᱱᱤᱨᱟᱥ ᱜᱚᱫᱚᱜ ᱠᱟᱱ ᱜᱮ ᱛᱟᱦᱮᱱᱟ ᱡᱮ ᱵᱟᱝᱟ ᱯᱟᱞᱮ ᱡᱟᱥᱴᱤᱥ ᱵᱟᱵᱚᱱ ᱧᱟᱢ ᱦᱚᱪᱚ ᱫᱟᱲᱮᱭᱟᱭ ᱜᱮᱭᱟ᱾ ᱟᱫᱚ ᱦᱟᱸᱜ ᱦᱚᱞᱟ ᱠᱚ ᱥᱮᱱ ᱮᱱ ᱯᱚᱨᱮ ᱩᱱᱠᱩ ᱡᱟᱦᱟᱸ ᱛᱤᱱᱟᱹᱜ ᱟᱠᱚ, ᱢᱟᱱᱮ, ᱯᱩᱞᱤᱥ ᱟᱠᱚᱣᱟᱜ, ᱢᱟᱱᱮ, ᱯᱞᱟᱱᱤᱝ ᱠᱚ ᱞᱟᱹᱭᱟᱫ ᱠᱚᱣᱟ, ᱡᱟᱦᱟᱸ ᱞᱮᱠᱟ ᱠᱚ ᱥᱚᱫᱚᱨᱟᱫ ᱠᱚᱣᱟ, ᱮᱠᱥᱯᱞᱮᱱᱮᱥᱚᱱ ᱠᱚ ᱮᱢᱟᱫ ᱠᱚᱣᱟ, ᱛᱚ ᱚᱸᱰᱮ ᱠᱷᱚᱱ ᱱᱩᱠᱩ ᱠᱚ ᱟᱠᱚᱣᱟᱜ ᱢᱤᱫᱴᱟᱝ ᱩᱢᱤᱫ ᱦᱮᱡ ᱟᱠᱟᱱ ᱛᱟᱠᱚᱣᱟ ᱡᱮ ᱵᱟᱝ, ᱱᱤᱛᱚᱜ ᱯᱩᱞᱤᱥ ᱟᱹᱰᱤ ᱥᱤᱨᱤᱭᱟᱥ ᱜᱮ ᱦᱟᱛᱟᱣ ᱟᱠᱟᱫᱼᱟᱭ᱾ ᱟᱨ ᱚᱸᱰᱮ ᱠᱷᱚᱱ ᱩᱱᱤ ᱞᱚᱵᱟ ᱧᱩᱛᱩᱢ ᱨᱮ ᱡᱟᱦᱟᱸᱭ ᱟᱞᱤᱜᱮᱥᱚᱱ ᱠᱚ ᱞᱟᱜᱟᱣᱮᱫᱼᱟ, ᱟᱫᱚ ᱩᱱᱤᱭᱟᱜ ᱮᱰᱨᱮᱥ ᱠᱚ ᱦᱟᱸᱜ ᱠᱚ ᱠᱚᱭ ᱟᱠᱟᱫ ᱠᱚᱣᱟ, ᱚᱱᱟ ᱠᱚᱠᱚ ᱮᱢ ᱦᱚᱴᱚ ᱟᱠᱟᱫ ᱠᱚᱣᱟ᱾ ᱟᱨ ᱱᱤᱛᱚᱜ ᱫᱚ ᱦᱟᱸᱜ ᱱᱩᱠᱩ ᱠᱚᱨᱱᱟᱴᱚᱠ ᱯᱩᱞᱤᱥ ᱴᱷᱮᱱ ᱞᱚᱵᱟ, ᱢᱟᱱᱮ, ᱚᱲᱟᱜ ᱮᱰᱨᱮᱥ ᱠᱚ ᱟᱨ ᱟᱡ ᱨᱮᱱ ᱵᱟᱵᱟᱣᱟᱜ ᱧᱩᱛᱩᱢ ᱠᱚ, ᱚᱱᱟ ᱠᱚ ᱦᱟᱸᱜ ᱠᱚ ᱮᱢ ᱦᱚᱴᱚ ᱟᱠᱟᱫᱼᱟ ᱢᱮᱱᱛᱮ ᱠᱚ ᱞᱟᱹᱭᱮᱫᱼᱟ᱾ ᱟᱨ ᱚᱱᱟ ᱥᱟᱶ ᱥᱟᱶᱛᱮ ᱟᱡᱟᱜ ᱢᱳᱵᱟᱭᱤᱞ ᱱᱚᱢᱵᱚᱨ ᱠᱚ ᱟᱨ ᱢᱮᱞ ᱟᱭᱰᱤ ᱠᱚ, ᱤᱭᱩᱴᱩᱵᱽ ᱨᱮᱱᱟᱜ ᱮᱠᱟᱣᱩᱱᱴ ᱤᱭᱟᱹ ᱮᱢᱟᱱ ᱠᱚᱠᱚ ᱮᱢ ᱦᱚᱴᱚ ᱟᱠᱟᱫᱼᱟ᱾ ᱛᱚ ᱩᱱᱠᱩ ᱚᱱᱟ ᱤᱫᱤ ᱠᱟᱛᱮ ᱟᱹᱰᱤ ᱥᱴᱨᱚᱝ ᱠᱚ ᱪᱷᱩᱴᱟᱹᱣ ᱠᱟᱱᱟ ᱢᱮᱱᱛᱮ ᱦᱟᱸᱜ ᱵᱟᱲᱟᱭᱚᱜ ᱠᱟᱱᱟ ᱱᱤᱛᱚᱜ᱾ ᱮᱱᱠᱷᱟᱱ ᱡᱟᱦᱟᱸ ᱪᱮᱛᱟᱱ ᱨᱮ ᱡᱟᱦᱟᱸ ᱮᱞᱤᱜᱮᱥᱚᱱ ᱦᱤᱡᱩᱜᱚᱜ ᱠᱟᱱᱟ, ᱪᱮᱫ ᱞᱮᱠᱟᱱᱟᱜ ᱥᱟᱯᱲᱟᱣ ᱢᱮᱱᱟᱜᱼᱟ, ᱪᱮᱫ ᱞᱮᱠᱟᱱᱟᱜ ᱯᱷᱮᱢᱤᱞᱤ ᱠᱚ ᱩᱭᱦᱟᱹᱨ ᱪᱮᱫ ᱞᱮᱠᱟ ᱢᱮᱱᱟᱜᱼᱟ, ᱟᱨ ᱪᱮᱫ ᱞᱮᱠᱟ ᱵᱤᱱ ᱟᱭ ᱩᱢᱟᱹᱱᱮᱜᱼᱟ, ᱪᱮᱫ ᱟᱡᱟᱜ ᱡᱟᱦᱟᱸ ᱛᱤᱱᱟᱹᱜ ᱜᱮ ᱡᱟᱦᱟᱸ ᱤᱭᱩᱴᱩᱵᱽ ᱢᱮᱱᱟᱜ ᱟᱠᱟᱫ ᱛᱟᱭᱟ, ᱪᱮᱫ ᱱᱚᱣᱟ ᱠᱚ ᱵᱮᱱ ᱛᱟᱭᱟ ᱥᱮ ᱪᱮᱫ ᱞᱮᱠᱟ ᱟᱹᱵᱤᱱ ᱵᱤᱱ ᱟᱭ ᱩᱢᱟᱹᱱᱮᱜᱼᱟ, ᱪᱮᱫ ᱞᱮᱠᱟ ᱱᱟᱜ ᱱᱤᱛᱚᱜᱟᱜ ᱥᱛᱷᱤᱛᱤ ᱡᱟᱦᱟᱸ ᱞᱮᱠᱟ ᱱᱟᱥᱮ ᱦᱩᱰᱟᱹᱥ ᱪᱮᱫ ᱞᱮᱠᱟ ᱛᱷᱚᱲᱟ? ᱵᱟᱝ, ᱟᱹᱞᱤᱧ ᱯᱟᱨᱥᱚᱱᱟᱞ ᱢᱟ ᱵᱟᱹᱞᱤᱧ ᱞᱟᱹᱭ ᱫᱟᱲᱮᱭᱟᱜ ᱠᱟᱱᱟ ᱡᱮ ᱪᱮᱫ ᱦᱩᱭᱩᱜᱼᱟ ᱢᱮᱱᱛᱮ ᱢᱟ᱾ ᱟᱫᱚ ᱱᱚᱣᱟ ᱢᱟ ᱯᱩᱞᱤᱥ ᱟᱨ ᱟᱵᱚ ᱢᱟᱱᱭᱚᱵᱚᱨ ᱠᱳᱨᱴ ᱪᱮᱛᱟᱱ ᱨᱮᱜᱮ ᱵᱚᱱ ᱰᱤᱯᱮᱱᱰᱟ᱾ ᱛᱚ ᱟᱠᱚ ᱠᱚ ᱧᱮᱞᱟ ᱪᱮᱫ ᱠᱚ ᱪᱤᱠᱟᱹᱭᱮᱫᱼᱟ, ᱠᱤᱱᱛᱩ ᱚᱱᱟ ᱠᱚᱨᱮᱱᱟᱜ ᱢᱟ ᱰᱤᱴᱮᱞᱥ ᱢᱟᱠᱚ ᱦᱟᱛᱟᱣ ᱟᱠᱟᱫ ᱜᱮᱭᱟ ᱦᱟᱸᱜ, ᱟᱹᱞᱤᱧ ᱦᱚᱸᱞᱤᱧ ᱵᱟᱲᱟᱭ ᱟᱠᱟᱫ ᱜᱮᱭᱟ᱾ ᱟᱫᱚ ᱪᱮᱫ ᱠᱚ ᱮᱠᱥᱚᱱ ᱠᱚ ᱦᱟᱛᱟᱣᱟ, ᱡᱩᱫᱤ ᱠᱷᱚᱵᱚᱨ ᱦᱟᱸᱜ ᱞᱤᱧ ᱧᱟᱢ ᱠᱷᱟᱱ ᱱᱤᱦᱟᱹᱛ ᱟᱯᱮ ᱴᱷᱮᱱ ᱞᱤᱧ ᱥᱮᱭᱟᱨᱟ ᱦᱟᱸᱜ᱾ ᱟᱨ ᱠᱩᱠᱞᱤ ᱫᱚ ᱚᱱᱟ ᱠᱷᱟᱹᱛᱤᱨ ᱦᱤᱡᱩᱜᱚᱜ ᱠᱟᱱᱟ, ᱢᱤᱫᱴᱟᱝ ᱠᱮᱥ ᱦᱩᱭ ᱞᱮᱱᱠᱷᱟᱱ ᱦᱩᱭ ᱫᱟᱲᱮᱭᱟᱜᱼᱟ, ᱡᱟᱦᱟᱸᱭ ᱵᱮᱠᱛᱤ ᱢᱮᱱᱟᱭᱟ ᱵᱟᱠᱷᱟᱱ ᱡᱟᱦᱟᱸᱭ ᱦᱚᱲ ᱢᱮᱱᱟᱭᱟ, ᱩᱱᱤᱭᱟᱜ ᱧᱩᱛᱩᱢ ᱨᱮ ᱡᱟᱦᱟᱸ ᱛᱟᱦᱮᱱᱟ ᱟᱫᱷᱟᱨ ᱠᱟᱨᱰ ᱦᱩᱭᱩᱜ, ᱰᱚᱠᱩᱢᱮᱱᱴᱟᱞᱤ ᱯᱨᱩᱯᱷ ᱡᱟᱦᱟᱸ ᱦᱩᱭᱩᱜᱼᱟ, ᱱᱚᱣᱟ ᱠᱚ ᱞᱟᱹᱠᱛᱤᱜᱼᱟ᱾ ᱛᱚᱵᱮ ᱛᱮᱦᱮᱧ ᱤᱭᱩᱴᱩᱵᱽ ᱨᱮᱱᱟᱜ ᱞᱟᱹᱠᱛᱤ ᱪᱮᱫᱟᱜ ᱢᱮᱱᱟᱜᱼᱟ, ᱱᱚᱣᱟ ᱦᱚᱸ ᱢᱤᱫᱴᱟᱝ ᱟᱹᱰᱤ ᱪᱟᱨᱪᱟ ᱨᱮᱱᱟᱜ ᱵᱤᱥᱚᱭ ᱠᱟᱱ ᱜᱮᱭᱟ᱾ ᱟᱨ ᱱᱚᱣᱟ ᱟᱹᱰᱤ ᱜᱟᱹᱦᱤᱨ ᱠᱟᱛᱷᱟ ᱠᱟᱱ ᱜᱮᱭᱟ ᱡᱮ ᱤᱭᱩᱴᱩᱵᱽ ᱨᱮᱱᱟᱜ ᱪᱮᱫ ᱞᱟᱹᱠᱛᱤ ᱢᱮᱱᱟᱜ ᱟᱠᱟᱫᱟ, ᱱᱚᱣᱟ ᱢᱤᱫᱴᱟᱝ ᱠᱟᱹᱢᱤ ᱡᱮ ᱡᱚᱵ ᱯᱞᱟᱴᱯᱷᱚᱨᱢ ᱠᱟᱱᱟ, ᱡᱮ ᱛᱟᱭᱚᱢ ᱦᱚᱸ ᱨᱳᱡᱽᱜᱟᱨ ᱨᱮᱱᱟᱜ ᱯᱚᱱᱛᱷᱟ ᱠᱟᱱᱟ, ᱛᱚ ᱱᱚᱣᱟ ᱨᱮᱱᱟᱜ ᱞᱟᱹᱠᱛᱤ ᱪᱮᱫᱟᱜ ᱯᱟᱲᱟᱜ ᱠᱟᱱᱟ ᱜᱚᱢᱠᱮ? ᱡᱟᱦᱟᱸ ᱞᱮᱠᱟ ᱡᱩᱫᱤ ᱢᱤᱫᱴᱟᱝ ᱠᱮᱥ ᱞᱮᱱᱠᱷᱟᱱ ᱢᱤᱫᱴᱟᱝ ᱰᱚᱠᱩᱢᱮᱱᱴᱥ ᱨᱮᱱᱟᱜ ᱟᱵᱚᱥᱭᱚᱠᱚᱛᱟ ᱢᱮᱱᱟᱜ ᱟᱠᱟᱫᱟ, ᱮᱱᱠᱷᱟᱱ ᱱᱚᱣᱟ ᱪᱮᱛᱟᱱ ᱨᱮᱦᱚᱸ ᱠᱟᱹᱡ ᱠᱟᱹᱦᱤᱱᱟ ᱤᱭᱟᱹ ᱵᱩᱡᱷᱟᱹᱣ ᱧᱚᱜᱚᱜ ᱠᱟᱱᱟ, ᱱᱚᱣᱟ ᱟᱹᱰᱤ ᱪᱟᱨᱪᱟ ᱨᱮᱱᱟᱜ ᱠᱟᱛᱷᱟ ᱦᱚᱸ ᱠᱟᱱᱟ᱾ ᱯᱟᱞᱮ ᱤᱧ ᱫᱚ ᱱᱚᱣᱟᱧ ᱵᱷᱟᱹᱵᱤᱭᱟ, ᱵᱟᱝᱟ ᱤᱭᱩᱴᱩᱵᱽ ᱮᱠᱟᱣᱩᱱᱴ ᱠᱚᱠᱚ ᱦᱟᱛᱟᱣ ᱠᱟᱜᱼᱟ, ᱢᱟᱱᱮ ᱤᱧᱟᱹᱜ ᱢᱮᱱ ᱫᱚ, ᱢᱟᱱᱮ ᱚᱱᱟ ᱵᱮᱱ ᱵᱟᱠᱷᱨᱟ ᱫᱚ ᱵᱟᱝᱟ ᱯᱟᱞᱮ᱾ I think ᱱᱚᱣᱟ ᱫᱚ ᱟᱠᱚᱣᱟᱜ ᱢᱤᱫᱴᱟᱝ ᱡᱮ ᱤᱱᱵᱷᱮᱥᱴᱤᱜᱮᱥᱚᱱ ᱦᱩᱭᱩᱜ ᱞᱟᱹᱜᱤᱫ ᱯᱨᱚᱯᱚᱨ ᱥᱟᱹᱦᱤ ᱛᱟᱹᱨᱤᱠᱟ ᱥᱮ, ᱢᱟᱱᱮ ᱛᱟᱠᱤ ᱢᱟᱱᱮ ᱩᱱᱤ ᱦᱚᱲ ᱴᱷᱮᱱ ᱠᱚ ᱥᱮᱴᱮᱨ ᱫᱟᱲᱮᱭᱟᱜ ᱢᱟ ᱪᱮᱫ ᱞᱮᱠᱟᱨᱮ, ᱡᱮ ᱚᱱᱟ ᱠᱚ ᱠᱷᱟᱹᱛᱤᱨ ᱛᱮᱜᱮ ᱯᱟᱞᱮ ᱱᱚᱣᱟ ᱰᱤᱴᱮᱞᱥ ᱫᱚᱠᱚ ᱮᱢ ᱟᱠᱟᱫᱼᱟ ᱟᱨ ᱠᱚ ᱦᱟᱛᱟᱣ ᱟᱠᱟᱫᱼᱟ᱾ ᱵᱟᱠᱷᱟᱱ ᱚᱱᱠᱟ ᱫᱚ ᱦᱟᱸᱜ ᱯᱟᱞᱮ ᱫᱚ ᱵᱟᱹᱧ ᱵᱷᱟᱹᱵᱤᱭᱮᱫᱼᱟ ᱡᱮ ᱵᱮᱱ ᱞᱮᱠᱟ ᱦᱩᱭᱩᱜᱼᱟ, ᱚᱱᱠᱟᱱᱟᱜ ᱪᱟᱱᱥ ᱫᱚ ᱵᱟᱹᱧ ᱧᱮᱞᱮᱫᱼᱟ᱾ ᱴᱷᱤᱠ ᱜᱮᱭᱟ, ᱮᱱᱛᱮᱠᱷᱟᱱ ᱥᱩᱵᱨᱚᱛ ᱜᱚᱢᱠᱮ, ᱢᱟ ᱱᱤᱛᱚᱜ ᱡᱟᱦᱟᱸ ᱞᱮᱠᱟ ᱵᱮᱝᱜᱟᱞᱳᱨ ᱵᱟᱡᱟᱨ ᱠᱷᱚᱱ ᱡᱟᱦᱟᱸ ᱞᱮᱠᱟ ᱟᱯᱰᱮᱴ ᱵᱤᱱ ᱮᱢᱮᱫ ᱛᱟᱦᱮᱱ ᱠᱤᱱ, ᱱᱩᱠᱤᱱ ᱪᱮᱛᱟᱱ ᱟᱨ ᱪᱮᱫ ᱠᱩᱠᱞᱤ ᱢᱮᱱᱟᱜ ᱟᱠᱟᱫᱟ? ᱢᱮᱱᱠᱷᱟᱱ ᱱᱚᱣᱟ ᱡᱟᱦᱟᱸ ᱥᱚᱞᱚᱱᱤ ᱢᱩᱨᱢᱩ ᱡᱟᱦᱟᱸ ᱨᱮ ᱥᱩᱥᱟᱭᱤᱰ ᱠᱮᱜᱼᱟ, ᱚᱸᱰᱮᱱᱟᱜ ᱥᱛᱷᱤᱛᱤ ᱟᱹᱵᱤᱱ ᱵᱤᱱ ᱪᱟᱞᱟᱣᱟ ᱯᱟᱞᱮᱫ, ᱪᱮᱫ ᱞᱮᱠᱟ ᱛᱟᱦᱮᱸ ᱞᱮᱱ ᱛᱟᱦᱮᱸᱫ? ᱚᱸᱰᱮ ᱪᱮᱫ ᱞᱮᱠᱟ ᱧᱮᱞᱚᱜ ᱠᱟᱱᱟ ᱡᱟᱭᱜᱟ, ᱪᱮᱫ ᱞᱮᱠᱟᱱᱟᱜ ᱨᱩᱢ ᱨᱮ ᱚᱸᱰᱮ ᱯᱟᱹᱥᱤ ᱜᱚᱡ ᱮᱱᱟᱭ, ᱥᱟᱶᱛᱮ ᱪᱮᱫ ᱞᱮᱠᱟ ᱚᱸᱰᱮ ᱥᱛᱷᱤᱛᱤ ᱪᱮᱫ ᱞᱮᱠᱟ ᱛᱟᱦᱮᱸ ᱞᱮᱱ ᱛᱟᱦᱮᱸᱫ? ᱢᱟᱱᱮ ᱟᱡ ᱡᱟᱦᱟᱸ ᱨᱩᱢ ᱨᱮ ᱯᱟᱹᱥᱤ ᱜᱚᱡ ᱞᱮᱱᱟᱭ, ᱢᱟᱱᱮ ᱚᱱᱟ ᱫᱚ ᱟᱡ ᱨᱮᱱ, ᱢᱟᱱᱮ ᱥᱩᱨ ᱨᱮ ᱡᱟᱦᱟᱸᱭ ᱠᱚ ᱛᱟᱦᱮᱱ ᱛᱟᱦᱮᱱᱟ, ᱡᱟᱦᱟᱸᱭ ᱟᱡ ᱨᱮᱱ ᱟᱹᱰᱤ ᱪᱤᱱᱦᱟᱹ ᱯᱚᱨᱪᱚ ᱦᱚᱲ, ᱦᱮᱸ, ᱟᱡᱟᱜ ᱨᱩᱢ ᱫᱚ ᱵᱟᱝ ᱠᱟᱱᱟ᱾ ᱟᱫᱚ ᱟᱡ ᱫᱚ ᱮᱠᱞᱟ ᱜᱮ ᱛᱟᱦᱮᱱ ᱠᱟᱱ ᱛᱟᱦᱮᱸᱫ᱾ ᱢᱟᱱᱮ ᱩᱱᱠᱩ ᱡᱟᱦᱟᱸ ᱞᱟᱹᱭ ᱫᱚ ᱦᱟᱸᱜ ᱢᱟᱲᱟᱝ ᱫᱚ ᱜᱟᱛᱮ ᱜᱟᱛᱮ ᱜᱮᱠᱚ ᱛᱟᱦᱮᱸ ᱠᱟᱱᱟ᱾ ᱟᱨ ᱱᱚᱜᱼᱚᱭ ᱦᱟᱸᱜ ᱢᱤᱫ ᱪᱟᱸᱫᱚ ᱛᱟᱨᱟ ᱜᱟᱱ ᱦᱩᱭᱩᱜ ᱠᱟᱱᱟ ᱯᱟᱞᱮ, ᱥᱮ ᱢᱤᱫ ᱪᱟᱸᱫᱚ ᱜᱟᱱ ᱦᱩᱭᱩᱜ ᱠᱟᱱᱟ, ᱥᱮᱯᱟᱨᱮᱴ ᱢᱤᱫᱴᱟᱝ ᱟᱡ ᱮᱠᱞᱟ ᱨᱩᱢᱮ ᱦᱟᱛᱟᱣ ᱟᱠᱟᱫ ᱛᱟᱦᱮᱱᱟ᱾ ᱟᱫᱚ ᱡᱟᱦᱟᱸ ᱨᱮ ᱯᱟᱹᱥᱤ ᱜᱚᱡ ᱮᱱᱟᱭ, ᱚᱱᱟ ᱫᱚ ᱟᱨ ᱢᱤᱫᱴᱟᱝ ᱟᱠᱚ ᱥᱩᱨ ᱨᱮ ᱡᱟᱦᱟᱸᱭ ᱠᱚ ᱛᱟᱦᱮᱱ ᱛᱟᱦᱮᱱᱟ, ᱢᱟᱱᱮ ᱚᱱᱚᱱᱛᱚ ᱢᱚᱦᱟᱯᱟᱛᱨᱚ ᱥᱮ ᱚᱠᱟ ᱞᱮᱠᱟ ᱧᱩᱛᱩᱢ ᱵᱟᱹᱞᱤᱧ ᱩᱭᱦᱟᱹᱨ ᱥᱟᱹᱵᱤᱛᱮᱜᱼᱟ᱾ ᱛᱚ ᱩᱱᱠᱤᱱᱟᱜ ᱨᱩᱢ ᱨᱮᱜᱮ ᱱᱤᱡᱮ ᱯᱟᱹᱥᱤ ᱜᱚᱡ ᱟᱠᱟᱱ ᱛᱟᱦᱮᱱᱟ᱾ ᱛᱚ ᱱᱤᱛᱚᱜ ᱫᱚ ᱦᱟᱸᱜ ᱚᱱᱟ ᱨᱩᱢ ᱠᱚᱫᱚ ᱠᱚ ᱥᱤᱞ ᱟᱠᱟᱫᱼᱟ, ᱟᱨ ᱯᱩᱞᱤᱥ ᱤᱱᱵᱷᱮᱥᱴᱤᱜᱮᱥᱚᱱ ᱵᱟᱹᱠᱤ ᱢᱮᱱᱟᱜ ᱠᱷᱟᱹᱛᱤᱨ ᱛᱮ᱾ ᱟᱫᱚ ᱠᱟᱹᱡ ᱛᱟᱞᱟᱝ ᱦᱟᱸᱜ ᱠᱟᱹᱢᱤ ᱰᱤᱞᱮ ᱞᱮᱱ ᱜᱮ ᱛᱟᱦᱮᱱᱟ, ᱡᱮ ᱩᱱᱤᱭᱟᱜ ᱯᱳᱥᱴᱢᱚᱨᱴᱚᱢ ᱨᱤᱯᱳᱨᱴ ᱴᱟ ᱦᱚᱥᱯᱤᱴᱟᱞ ᱠᱷᱚᱱ ᱵᱟᱝ ᱧᱟᱢ ᱟᱠᱟᱱ ᱛᱟᱦᱮᱱᱟ᱾ ᱦᱳᱭ, ᱪᱮᱫ ᱛᱮ ᱯᱟᱹᱥᱤ ᱜᱚᱡ ᱮᱱᱟ ᱨᱚᱵᱤᱱᱫᱨᱚ ᱜᱚᱢᱠᱮ, ᱪᱮᱫ ᱛᱮ ᱯᱟᱹᱥᱤ ᱜᱚᱡ ᱞᱮᱱ ᱛᱟᱦᱮᱸᱫ? ᱟᱪᱪᱷᱟ, ᱤᱱᱟᱹ ᱛᱮᱫᱚ ᱢᱟ ᱩᱱᱤ ᱢᱟᱠᱚ ᱨᱟᱲᱟ ᱦᱩᱭ ᱠᱟᱫᱮᱭᱟ, ᱪᱮᱫᱟᱜ ᱟᱹᱞᱤᱧ ᱢᱟ ᱩᱱᱤ ᱚᱠᱟ ᱦᱤᱞᱳᱜ ᱯᱟᱹᱥᱤ ᱜᱚᱡ ᱮᱱᱟᱭ, ᱩᱱᱤ ᱢᱟ 12 ᱛᱟᱹᱨᱤᱠᱷ ᱯᱟᱹᱥᱤ ᱜᱚᱡ ᱮᱱᱟᱭ᱾ ᱟᱨ ᱟᱹᱞᱤᱧ ᱞᱤᱧ ᱥᱮᱴᱮᱨ ᱟᱠᱟᱱᱟ 13 ᱛᱟᱹᱨᱤᱠᱷ ᱟᱹᱭᱩᱵ ᱵᱮᱲᱟ, ᱢᱟᱱᱮ ᱯᱩᱞᱤᱥ ᱥᱴᱮᱥᱚᱱ ᱩᱛᱟᱹᱨ᱾ ᱛᱚ ᱚᱱᱟ ᱡᱤᱱᱤᱥ ᱫᱚ ᱤᱧ ᱦᱚᱸ ᱵᱟᱹᱞᱤᱧ ᱠᱩᱞᱤ ᱥᱟᱹᱵᱤᱛ ᱞᱮᱫ ᱠᱚᱣᱟ, ᱟᱨ ᱟᱹᱞᱤᱧ ᱦᱚᱸ ᱴᱷᱟᱹᱣᱠᱟᱹ ᱫᱚ ᱵᱟᱹᱞᱤᱧ ᱞᱟᱹᱭ ᱫᱟᱲᱮᱭᱟᱜ ᱠᱟᱱᱟ᱾ ᱦᱳᱭ, ᱱᱚᱣᱟ ᱡᱟᱦᱟᱸ ᱞᱚᱵᱚ ᱦᱟᱸᱥᱫᱟ ᱪᱮᱛᱟᱱ ᱨᱮ ᱮᱞᱤᱜᱮᱥᱚᱱ ᱠᱚ ᱞᱟᱜᱟᱣᱮᱫᱼᱟ, ᱪᱮᱫ ᱚᱱᱠᱟᱱᱟᱜ ᱢᱟᱱᱮ ᱯᱨᱚᱢᱟᱬ ᱢᱮᱱᱟᱜᱼᱟ? ᱵᱮᱥ᱾ ᱯᱨᱚᱢᱟᱬ ᱫᱚ ᱢᱮᱱᱛᱮ ᱡᱟᱦᱟᱸ ᱚᱸᱰᱮ ᱠᱷᱚᱱ ᱦᱟᱸᱜ ᱵᱚᱱ ᱵᱟᱲᱟᱭ ᱠᱮᱜᱼᱟ ᱡᱮ ᱱᱩᱠᱩ ᱡᱟᱦᱟᱸᱭ ᱡᱚᱴᱟᱣ ᱜᱤᱫᱽᱨᱟᱹ ᱠᱚ ᱥᱟᱞᱟᱜ ᱡᱟᱦᱟᱸ ᱥᱮᱭᱟᱨ ᱞᱮᱫᱼᱟ ᱟᱡᱟᱜ ᱫᱩᱠ ᱠᱟᱛᱷᱟ, ᱱᱩᱭ ᱥᱟᱞᱟᱜ ᱨᱚᱯᱚᱲᱟᱜ ᱠᱟᱛᱷᱟ ᱤᱫᱤ ᱠᱟᱛᱮ, ᱡᱮ ᱵᱟᱝᱟ ᱱᱚᱝᱠᱟ ᱱᱚᱝᱠᱟ ᱴᱚᱨᱪᱚᱨᱤᱧ ᱠᱟᱱᱟ, ᱪᱮᱫ ᱤᱧ ᱪᱤᱠᱟᱹᱭᱟ, ᱪᱮᱫ ᱤᱧ ᱪᱤᱠᱟᱹᱭᱟ᱾ ᱠᱳᱱᱳ ᱚᱱᱠᱟᱱᱟᱜ ᱨᱮᱠᱚᱨᱰᱤᱝ ᱠᱚ, ᱠᱚᱞ ᱨᱮᱠᱚᱨᱰᱤᱝ ᱠᱚ, ᱵᱷᱤᱰᱤᱭᱳ ᱠᱚ ᱪᱮᱫ ᱚᱱᱠᱟ ᱢᱮᱱᱟᱜᱼᱟ? ᱚᱱᱟ ᱠᱚᱞ ᱨᱮᱠᱚᱨᱰᱤᱝ ᱠᱚᱠᱚ ᱟᱸᱡᱚᱢᱟᱜ ᱞᱤᱧᱟ, ᱠᱷᱩᱫ ᱞᱤᱧ ᱟᱸᱡᱚᱢ ᱠᱮᱜᱼᱟ ᱚᱱᱟ ᱠᱚᱫᱚ᱾ ᱡᱮ ᱟᱫᱚ ᱚᱱᱟ ᱠᱚᱢᱟ ᱦᱟᱸᱜ ᱵᱟᱠᱚ ᱥᱮᱭᱟᱨ ᱦᱚᱪᱚᱣᱟᱜ ᱠᱟᱱᱟ, ᱯᱩᱞᱤᱥ ᱱᱤᱛᱚᱜ ᱠᱚ ᱢᱟᱱᱟᱭᱮᱫ ᱛᱮ᱾ ᱟᱨ ᱠᱤᱪᱷᱩ ᱜᱟᱱ ᱫᱚ ᱦᱟᱸᱜ ᱯᱟᱞᱮ ᱱᱤᱛᱚᱜ ᱩᱰᱤᱭᱟ ᱱᱤᱭᱩᱡᱽ ᱠᱚᱨᱮ ᱫᱚᱠᱚ ᱥᱮᱭᱟᱨ ᱟᱠᱟᱫ ᱠᱚᱣᱟ ᱯᱟᱞᱮ, ᱚᱱᱟ ᱫᱚ ᱟᱹᱞᱤᱧ ᱴᱷᱮᱱ ᱫᱚ ᱵᱟᱹᱪᱩᱜᱼᱟ ᱚᱱᱟ ᱫᱚ ᱦᱟᱸᱜ᱾ ᱟᱫᱚ ᱚᱱᱟ ᱠᱚ ᱯᱨᱩᱯᱷ ᱢᱮᱱᱟᱜᱼᱟ, ᱟᱫᱚ ᱚᱱᱟ ᱠᱚ ᱠᱷᱟᱹᱛᱤᱨ ᱛᱮᱜᱮ ᱠᱚ ᱞᱟᱹᱭᱮᱫᱼᱟ ᱦᱟᱸᱜ ᱡᱮ ᱵᱟᱝᱟ ᱱᱚᱣᱟ ᱠᱚ ᱮᱵᱷᱤᱰᱮᱱᱥ ᱢᱮᱱᱟᱜᱼᱟ, ᱟᱨ ᱟᱞᱮ ᱫᱚ 100% ᱥᱤᱭᱳᱨ ᱞᱮ ᱵᱩᱡᱷᱟᱹᱣ ᱡᱮ ᱵᱟᱝ ᱱᱩᱭ ᱠᱷᱟᱹᱛᱤᱨ ᱛᱮ ᱱᱩᱭ ᱫᱚ ᱥᱩᱥᱟᱭᱤᱰ ᱟᱠᱟᱫ ᱢᱮᱱᱛᱮ᱾ ᱪᱮᱫᱟᱜ ᱤᱱᱟᱹ ᱢᱟᱲᱟᱝ ᱠᱚᱨᱮ ᱠᱷᱚᱱ ᱱᱩᱭ ᱩᱱᱠᱩ ᱠᱚᱴᱷᱮᱱ ᱨᱟᱜ ᱠᱟᱛᱮ ᱢᱟᱱᱮ ᱟᱭᱰᱤᱭᱟᱭ ᱠᱷᱚᱡᱚᱜ ᱠᱟᱱ ᱛᱟᱦᱮᱸᱫ, ᱪᱮᱫ ᱱᱚᱣᱟ ᱨᱮᱱᱟᱜ ᱥᱚᱢᱟᱫᱷᱟᱱ ᱦᱩᱭ ᱫᱟᱲᱮᱭᱟᱜᱼᱟ, ᱪᱮᱫ ᱥᱚᱢᱟᱫᱷᱟᱱ ᱦᱩᱭ ᱫᱟᱲᱮᱭᱟᱜᱼᱟ᱾ ᱟᱫᱚ ᱚᱱᱟ ᱚᱰᱤᱭᱳ ᱨᱮᱠᱚᱨᱰᱤᱝ ᱠᱚᱨᱮ ᱠᱷᱚᱱ ᱦᱚᱸ ᱱᱚᱣᱟ ᱞᱤᱧ ᱟᱸᱡᱚᱢᱮᱫ ᱛᱟᱦᱮᱱᱟ ᱡᱮ ᱩᱱᱠᱩ ᱠᱚ ᱵᱟᱨᱚᱢᱵᱟᱨ ᱠᱚ ᱵᱩᱡᱷᱟᱹᱣᱟᱭ ᱠᱟᱱ ᱜᱮᱭᱟ, ᱟᱨ ᱴᱷᱤᱠ ᱜᱮᱭᱟ, ᱟᱞᱮ ᱞᱚᱵᱟ ᱞᱮ ᱜᱟᱞᱢᱟᱨᱟᱣ ᱟᱭ ᱠᱟᱱᱟ, ᱟᱞᱮ ᱵᱩᱡᱷᱟᱹᱣᱟᱭ ᱠᱟᱱᱟ ᱪᱮᱫ ᱪᱤᱠᱟᱹ ᱠᱟᱱᱟ, ᱟᱞᱚᱢ ᱨᱟᱜᱟ ᱟᱨ ᱚᱱᱠᱟ ᱵᱷᱩᱞ ᱰᱤᱥᱤᱥᱚᱱ ᱟᱞᱚᱢ ᱦᱟᱛᱟᱣᱟ, ᱟᱞᱮ ᱞᱮ ᱪᱮᱥᱴᱟᱭᱟ ᱪᱮᱫ ᱞᱮᱠᱟ ᱨᱮ ᱟᱹᱵᱤᱱ ᱱᱟᱯᱟᱭ ᱨᱮᱵᱤᱱ ᱛᱟᱦᱮᱱ ᱢᱟ᱾ ᱱᱚᱣᱟ ᱫᱚ ᱟᱹᱞᱤᱧ ᱠᱷᱩᱫ ᱞᱤᱧ ᱟᱸᱡᱚᱢ ᱟᱠᱟᱫᱼᱟ, ᱚᱱᱟ ᱜᱮ ᱦᱟᱸᱜ ᱞᱤᱧ ᱞᱟᱹᱭ ᱟᱯᱮ ᱠᱟᱱᱟ᱾ ᱛᱚ ᱚᱸᱰᱮ ᱦᱚᱸ ᱱᱩᱠᱩ ᱟᱡ ᱨᱮᱱ ᱡᱟᱦᱟᱸᱭ ᱯᱷᱨᱮᱱᱰ ᱥᱟᱨᱠᱮᱞ ᱨᱮ ᱡᱟᱦᱟᱸᱭ ᱠᱚ ᱛᱟᱦᱮᱸ ᱠᱟᱱᱟ, ᱩᱱᱠᱩ ᱦᱚᱸ ᱩᱱᱤᱭᱟᱜ ᱧᱩᱛᱩᱢ ᱜᱮᱠᱚ ᱨᱟᱠᱟᱵᱮᱜᱼᱟ, ᱞᱚᱵᱟ ᱧᱩᱛᱩᱢ ᱜᱮᱠᱚ ᱨᱟᱠᱟᱵᱮᱜᱼᱟ᱾ ᱟᱨ ᱟᱡ ᱦᱚᱸ ᱱᱩᱭᱟᱜ ᱧᱩᱛᱩᱢ ᱜᱮ ᱞᱟᱹᱭᱮᱜᱼᱟ, ᱠᱤᱱᱛᱩ ᱞᱚᱵᱟ ᱛᱟᱹᱠᱤᱱ ᱟᱹᱠᱤᱱᱟᱜ ᱨᱚᱯᱚᱲᱟᱜ ᱡᱟᱦᱟᱸ ᱚᱰᱤᱭᱳ ᱨᱮᱠᱚᱨᱰᱤᱝ, ᱚᱱᱟ ᱫᱚ ᱦᱟᱸᱜ ᱱᱩᱠᱩ ᱴᱷᱮᱱ ᱫᱚ ᱵᱟᱹᱪᱩᱜᱼᱟ᱾ ᱟᱫᱚ ᱚᱱᱟ ᱫᱚ ᱦᱟᱸᱜ ᱯᱟᱞᱮ ᱱᱤᱛᱚᱜ ᱫᱚ ᱯᱩᱞᱤᱥ ᱴᱷᱮᱱ ᱜᱮ, ᱚᱱᱟ ᱢᱟ ᱚᱠᱟ ᱯᱷᱳᱱ ᱢᱟᱠᱚ ᱥᱤᱡᱽ ᱟᱠᱟᱫ, ᱛᱚ ᱚᱱᱟ ᱫᱚ ᱯᱷᱳᱱ ᱫᱚ ᱯᱩᱞᱤᱥ ᱴᱷᱮᱱ ᱜᱮ ᱢᱮᱱᱟᱜ ᱟᱠᱟᱫᱼᱟ᱾ ᱛᱚ ᱩᱱᱠᱩ ᱥᱟᱭᱵᱟᱨ ᱠᱨᱟᱭᱤᱢ ᱵᱟᱞᱟ, ᱩᱱᱠᱩ ᱯᱩᱞᱤᱥ ᱠᱚ ᱤᱫᱤ ᱟᱠᱟᱫᱼᱟ ᱱᱚᱣᱟ ᱫᱚ ᱦᱟᱸᱜ, ᱚᱱᱟ ᱯᱷᱳᱱ ᱫᱚ᱾ ᱛᱚ ᱩᱱᱠᱩ ᱚᱱᱟ ᱦᱟᱸᱜ ᱠᱚ ᱡᱟᱸᱪᱟ, ᱚᱱᱟ ᱯᱟᱥᱣᱟᱨᱰ ᱠᱚ ᱟᱲᱟᱜ ᱠᱟᱛᱮ ᱪᱮᱫ ᱠᱚ ᱪᱤᱠᱟᱹᱭᱟᱠᱚ, ᱚᱱᱟ ᱯᱷᱳᱱ ᱰᱤᱴᱮᱞᱥ ᱠᱚ ᱡᱟᱸᱪ ᱯᱚᱨᱮ ᱦᱟᱸᱜ ᱵᱚᱱ ᱵᱟᱲᱟᱭ ᱫᱟᱲᱮᱭᱟᱜᱼᱟ ᱡᱮ ᱪᱮᱫ ᱪᱤᱠᱟᱹ ᱠᱟᱱᱟ ᱵᱟᱝ ᱪᱤᱠᱟᱹ ᱠᱟᱱᱟ᱾ ᱟᱨ ᱱᱤᱛᱚᱜ ᱡᱟᱦᱟᱸ ᱞᱮᱠᱟ ᱞᱚᱵᱚ ᱦᱟᱸᱥᱫᱟ ᱱᱤᱛᱚᱜ ᱢᱟᱱᱮ ᱜᱷᱚᱴᱚᱱᱟ ᱜᱷᱚᱴᱟᱣ ᱠᱟᱛᱮ ᱛᱮᱦᱮᱧ 6 ᱫᱤᱱ ᱦᱩᱭᱱᱟ᱾ ᱛᱚ ᱛᱤᱥᱚᱜ ᱠᱚ ᱥᱟᱵᱮᱭᱟ, ᱛᱤᱥ ᱵᱟᱠᱚ ᱥᱟᱵᱮᱭᱟ, ᱱᱚᱝᱠᱟ ᱪᱮᱫ ᱞᱮᱠᱟ ᱚᱱᱠᱟᱱᱟᱜ ᱟᱯᱰᱮᱴ ᱦᱤᱡᱩᱜ ᱠᱟᱱᱟ ᱠᱤ? ᱛᱤᱥᱚᱜ ᱠᱚ ᱟᱨᱮᱥᱴᱮᱭᱟ? ᱴᱷᱟᱹᱣᱠᱟᱹ ᱰᱮᱴ ᱢᱟ ᱵᱟᱵᱚᱱ ᱞᱟᱹᱭ ᱫᱟᱲᱮᱭᱟᱜᱼᱟ ᱛᱤᱥ ᱠᱚ ᱥᱟᱵᱮᱭᱟ ᱢᱮᱱᱛᱮ, ᱪᱮᱫᱟᱜ ᱥᱮ ᱟᱠᱚᱣᱟᱜ ᱟᱠᱚ ᱢᱤᱫᱴᱟᱝ ᱯᱨᱚᱥᱮᱥ ᱛᱮᱠᱚ ᱪᱟᱞᱟᱜ ᱠᱟᱱᱟ, ᱚᱠᱟ ᱞᱮᱠᱟ ᱢᱤᱫᱴᱟᱝ ᱤᱱᱵᱷᱮᱥᱴᱤᱜᱮᱥᱚᱱ ᱠᱟᱛᱷᱟ ᱚᱱᱠᱟ ᱠᱚ ᱪᱟᱞᱟᱜ ᱠᱟᱱᱟ᱾ ᱛᱚ ᱟᱠᱚᱣᱟᱜ ᱠᱟᱹᱢᱤ ᱨᱮ ᱟᱵᱚ ᱵᱟᱫᱷᱟ ᱮᱢᱟ ᱩᱪᱤᱛ ᱵᱟᱝ ᱠᱟᱱ ᱜᱮᱭᱟ᱾ ᱛᱚ ᱟᱠᱚ ᱦᱚᱸ ᱤᱱᱟᱹ ᱟᱥᱣᱟᱥᱚᱱᱟ ᱠᱚ ᱮᱢ ᱟᱠᱟᱫ ᱠᱚᱣᱟ ᱟᱠᱚᱨᱮᱱ ᱯᱷᱮᱢᱤᱞᱤ ᱢᱮᱢᱵᱟᱨ, ᱡᱮ ᱵᱟᱝᱟ ᱟᱞᱮ ᱵᱤᱥᱣᱟᱥ ᱞᱮ ᱮᱢᱟᱯᱮ ᱠᱟᱱᱟ ᱡᱮ ᱟᱞᱮ ᱱᱚᱣᱟ ᱨᱮᱱᱟᱜ ᱢᱤᱫᱴᱟᱝ ᱱᱟᱯᱟᱭᱟᱜ ᱜᱮᱞᱮ ᱠᱟᱹᱢᱤᱭᱟ ᱟᱨ ᱟᱯᱮ ᱡᱟᱦᱟᱸ ᱯᱮ ᱰᱤᱢᱟᱱᱰ ᱮᱜᱼᱟ ᱟᱞᱮ ᱞᱮ ᱟᱥᱟᱭᱟ ᱡᱩᱫᱤ ᱡᱟᱦᱟᱸᱭ ᱫᱩᱥᱤ ᱠᱟᱱ ᱜᱮᱭᱟ ᱩᱱᱤ ᱥᱟᱢᱱᱟ ᱛᱮᱞᱮ ᱟᱹᱜᱩᱭᱮᱭᱟ᱾ ᱚᱱᱟ ᱫᱚ ᱦᱟᱸᱜ ᱠᱚ ᱞᱟᱹᱭ ᱟᱠᱟᱫ᱾ ᱛᱷᱟᱱᱟ ᱤᱱᱪᱟᱨᱡᱽ ᱡᱟᱦᱟᱸᱭ ᱛᱟᱦᱮᱸ ᱠᱟᱱᱟ ᱩᱱᱤ ᱜᱮ ᱦᱟᱸᱜ ᱛᱟᱦᱮᱸ ᱠᱟᱱᱟ, ᱩᱱᱤ ᱦᱚᱞᱟ ᱟᱨ ᱢᱤᱫᱴᱟᱝ ᱠᱟᱹᱢᱤ ᱨᱮ ᱚᱰᱚᱠ ᱪᱟᱞᱟᱣ ᱮᱱᱟᱭ᱾ ᱩᱱᱠᱩ ᱦᱟᱸᱜ ᱡᱟᱦᱟᱸ ᱞᱟᱹᱭ ᱦᱟᱸᱜ ᱚᱱᱩᱥᱟᱨ ᱛᱮᱫᱚ ᱢᱟᱱᱮ ᱱᱚᱣᱟ ᱱᱚᱝᱠᱟᱱᱟᱜ ᱠᱮᱥ ᱡᱟᱦᱟᱸᱭ ᱩᱱᱤ ᱥᱟᱵᱟᱭ, ᱢᱟᱱᱮ ᱡᱟᱦᱟᱸᱭ ᱤᱱᱥᱯᱮᱠᱴᱚᱨ ᱱᱚᱣᱟ ᱠᱚ ᱥᱟᱵ ᱵᱟᱲᱟ ᱟᱠᱟᱫ, ᱡᱷᱚᱛᱚ ᱠᱟᱹᱢᱤ ᱜᱮ ᱦᱟᱸᱜ ᱮ ᱠᱚᱢᱯᱞᱤᱴ ᱟᱠᱟᱫ ᱜᱮᱭᱟ, ᱚᱠᱟ ᱦᱚᱸ ᱯᱮᱱᱰᱤᱝ ᱫᱚ ᱵᱟᱭ ᱫᱚᱦᱚ ᱟᱠᱟᱫ᱾ ᱠᱟᱹᱴᱤᱡ ᱟᱹᱰᱤ ᱨᱮᱥᱯᱚᱱᱥᱤᱵᱤᱞᱤᱴᱤ ᱦᱚᱲ ᱠᱟᱱ ᱜᱮᱭᱟ ᱢᱮᱱᱛᱮ ᱠᱚ ᱵᱷᱟᱹᱵᱤ ᱠᱟᱱᱟ᱾ ᱟᱹᱰᱤ ᱟᱹᱰᱤ ᱟᱭᱢᱟ ᱥᱟᱨᱦᱟᱣ ᱨᱚᱵᱤᱱᱫᱨᱚ ᱜᱚᱢᱠᱮ, ᱡᱟᱦᱟᱸ ᱵᱟᱝᱜᱟᱞᱳᱨ ᱫᱤᱥᱚᱢ ᱨᱮ ᱛᱟᱦᱮᱸ ᱠᱟᱛᱮ ᱨᱮᱦᱚᱸ ᱦᱚᱲ ᱠᱚ ᱡᱟᱦᱟᱸ ᱞᱮᱠᱟ ᱮᱴᱠᱮᱴᱚᱬᱮ ᱨᱮᱠᱚ ᱧᱩᱨᱩᱜ ᱠᱟᱱᱟ, ᱩᱱᱠᱩ ᱵᱤᱱ ᱦᱮᱞᱯ ᱮᱫ ᱠᱚᱣᱟ, ᱚᱱᱟ ᱞᱟᱹᱜᱤᱫ ᱛᱮ ᱱᱚᱣᱟ ᱵᱤᱨᱵᱟᱦᱟ ᱞᱟᱭᱤᱵᱷ ᱱᱤᱭᱩᱡᱽ ᱥᱟᱶᱛᱮ ᱵᱟᱞᱮ ᱥᱟᱠᱟᱢ ᱱᱤᱭᱩᱡᱽ ᱯᱟᱦᱴᱟ ᱠᱷᱚᱱ ᱟᱹᱰᱤ ᱟᱹᱰᱤ ᱥᱟᱨᱦᱟᱣ᱾ ᱢᱟ ᱛᱚᱵᱮ ᱡᱚᱦᱟᱨ᱾ ᱟᱹᱰᱤ ᱟᱹᱰᱤ ᱥᱟᱨᱦᱟᱣ, ᱡᱚᱦᱟᱨ ᱡᱚᱦᱟᱨ᱾